ᱞᱟᱹᱴᱩ ᱠᱚᱫᱚ ᱜᱚᱰ ᱟᱠᱚᱣᱟ᱾ ᱜᱚᱰ᱾ ᱟᱨ ᱦᱩᱰᱤᱧ ᱠᱚ? ᱦᱮᱸ? ᱪᱚ ᱟᱠᱚᱣᱟ ᱵᱚ᱾ ᱪᱚ, ᱪᱚ᱾ ᱱᱚᱰᱮ ᱫᱚ ᱢᱟᱢᱚ ᱚᱲᱟᱜ᱾ ᱢᱟᱢᱚ ᱚᱲᱟᱜ᱾ ᱟᱹᱵᱤᱱ ᱫᱚ ᱵᱤᱴᱤ? ᱟᱹᱞᱤᱧ ᱦᱚᱸ ᱩᱠᱟᱹᱢ ᱠᱷᱚᱱ ᱜᱮᱞᱤᱧ ᱦᱮᱡ ᱟᱠᱟᱱᱟ᱾ ᱩᱠᱟᱹᱢ ᱠᱷᱚᱱᱟᱜ ᱜᱮ? ᱟᱪᱪᱷᱟ, ᱟᱨ ᱱᱚᱣᱟ ᱫᱚ? ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ, ᱡᱟᱦᱟᱸ ᱪᱮ ᱟᱹᱰᱤ ᱡᱤᱞᱤᱧ ᱵᱚ ᱦᱮᱡ ᱟᱠᱟᱱᱟ ᱛᱟᱵᱚᱱ᱾ ᱟᱸᱡᱚᱢ ᱟᱠᱟᱫ ᱜᱮᱭᱟ ᱵᱚᱱ, ᱟᱹᱰᱤ ᱧᱩᱛᱩᱢᱟᱱ ᱟᱹᱛᱩ ᱵᱚ ᱦᱮᱡ ᱟᱠᱟᱱᱟ, ᱥᱤᱡᱩᱠᱚᱞᱟ, ᱟᱨ ᱵᱟᱝ ᱱᱟᱜ ᱥᱚᱧᱡᱚᱭ ᱥᱤᱡᱩᱠᱚᱞᱟ ᱱᱟᱜ ᱠᱚ ᱢᱮᱱᱮᱫᱼᱟ ᱛᱟᱵᱚᱱ᱾ ᱥᱚᱧᱡᱚᱭ ᱥᱤᱡᱩᱠᱚᱞᱟ ᱵᱚ ᱢᱮᱱ ᱞᱮᱠᱷᱟᱱ ᱫᱚ ᱟᱹᱰᱤ ᱞᱚᱜᱮ ᱱᱟᱜ ᱠᱚ ᱦᱚᱲ ᱠᱚ ᱵᱟᱲᱟᱭ ᱧᱟᱢ ᱫᱟᱲᱮᱭᱟᱜᱼᱟ᱾ ᱛᱚ ᱱᱚᱰᱮ ᱜᱮ ᱱᱟᱜ ᱛᱟᱵᱚᱱ ᱡᱟᱦᱟᱸ ᱪᱮ ᱛᱮᱦᱮᱧ ᱢᱮᱱᱟᱜ ᱟᱠᱟᱫᱼᱟ, ᱟᱹᱰᱤ ᱱᱟᱯᱟᱭ ᱠᱚ ᱦᱩᱭ ᱦᱚᱪᱚᱭᱮᱫᱼᱟ, ᱥᱯᱳᱨᱴᱥ ᱠᱚ, ᱠᱷᱮᱞ ᱠᱩᱫ ᱠᱚ ᱟᱹᱰᱤ ᱱᱟᱯᱟᱭ ᱱᱟᱯᱟᱭᱟᱜ ᱜᱮ ᱢᱮᱱᱟᱜ ᱟᱠᱟᱫᱼᱟ᱾ ᱚᱱᱟ ᱥᱟᱶᱛᱮ ᱮᱱᱮᱡ ᱥᱮᱨᱮᱧ ᱠᱚᱦᱚᱸ ᱱᱟᱜ ᱯᱟᱞᱮᱱᱚᱜ ᱢᱮᱱᱟᱜ ᱟᱠᱟᱫᱼᱟ, ᱟᱨ ᱧᱤᱫᱟᱹ ᱟᱸᱜᱟ ᱵᱟᱠᱷᱨᱟ ᱦᱚᱸ ᱡᱟᱛᱨᱟ ᱚᱯᱮᱨᱟ ᱠᱚ ᱢᱮᱱᱟᱜ ᱟᱠᱟᱫᱼᱟ᱾ ᱛᱚ ᱴᱷᱤᱠ ᱜᱮᱭᱟ, ᱱᱚᱜᱼᱚ ᱱᱚᱝᱠᱟ ᱟᱵᱚ ᱦᱚᱸ ᱱᱟᱜ ᱵᱚ ᱦᱮᱡ ᱥᱮᱴᱮᱨ ᱟᱠᱟᱱᱟ ᱟᱹᱰᱤ ᱞᱮᱴ ᱞᱮᱴ ᱫᱷᱟᱨᱟ ᱜᱮ᱾ ᱛᱚ ᱧᱮᱞᱮᱫᱼᱟ ᱱᱟᱜ ᱵᱚ ᱛᱤᱱᱟᱹᱜ ᱜᱟᱱ ᱠᱷᱮᱞ ᱠᱩᱫ ᱠᱚ, ᱮᱱᱮᱡ ᱥᱮᱨᱮᱧ ᱠᱚ ᱢᱮᱱᱟᱜ ᱟᱠᱟᱫᱼᱟ, ᱚᱱᱟ ᱠᱚᱵᱚ ᱧᱮᱞᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱟᱨ ᱛᱤᱱᱟᱹᱜ ᱜᱟᱱ ᱫᱤᱥᱚᱢ ᱯᱮᱲᱟ ᱠᱚ ᱱᱟᱜ ᱠᱚ ᱦᱮᱡ ᱡᱟᱣᱨᱟᱜ ᱠᱟᱱᱟ, ᱚᱱᱟ ᱠᱚ ᱱᱟᱜ ᱵᱚ ᱧᱮᱞᱟ, ᱪᱮᱫᱟᱜ ᱥᱮ ᱱᱚᱛᱮ ᱫᱚ ᱮᱛᱚᱦᱚᱵ ᱴᱟᱭᱤᱢ ᱱᱟᱜ ᱵᱚ ᱦᱤᱡᱩᱜ ᱠᱟᱱᱟ ᱱᱚᱣᱟ ᱥᱟᱭᱤᱰ ᱫᱚ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱥᱯᱳᱨᱴᱥ ᱯᱷᱤᱞᱰ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ A few moments later. ᱟᱨ ᱱᱚᱜᱼᱚ ᱱᱚᱝᱠᱟ ᱯᱨᱟᱭᱤᱡᱽ ᱠᱚ ᱵᱚᱱ ᱧᱮᱞ ᱠᱷᱟᱱ ᱫᱚ ᱟᱹᱰᱤ ᱱᱟᱯᱟᱭ ᱱᱟᱯᱟᱭ ᱜᱮ ᱯᱨᱟᱭᱤᱡᱽ ᱠᱚᱫᱚ ᱢᱮᱱᱟᱜ ᱟᱠᱟᱫᱟ᱾ ᱟᱯᱮ ᱱᱚᱣᱟ ᱠᱚᱨᱮ ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱪᱮ ᱱᱚᱣᱟ ᱰᱨᱮᱥᱤᱝ ᱴᱮᱵᱩᱞ ᱠᱚ ᱢᱮᱱᱟᱜ ᱟᱠᱟᱫᱟ, ᱯᱨᱟᱭᱤᱡᱽ ᱠᱚ, ᱯᱷᱮᱱ ᱠᱚ ᱢᱮᱱᱟᱜ ᱟᱠᱟᱫᱟ, ᱚᱱᱟ ᱥᱟᱶᱛᱮ ᱛᱟᱵᱚᱱ ᱱᱚᱜᱼᱚ ᱱᱚᱣᱟ ᱠᱚᱨᱮ ᱡᱟᱦᱟᱸ ᱪᱮ ᱟᱹᱰᱤ ᱱᱟᱯᱟᱭ ᱱᱟᱯᱟᱭᱟᱜ ᱥᱤᱨᱯᱟᱹ ᱠᱚ ᱯᱨᱟᱭᱤᱡᱽ ᱠᱚᱜᱮ ᱢᱮᱱᱟᱜ ᱟᱠᱟᱫᱼᱟ, ᱧᱮᱞ ᱫᱟᱲᱮᱭᱟᱜ ᱠᱟᱱ ᱜᱮᱭᱟ ᱛᱟᱵᱚᱱ᱾ ᱚᱱᱟ ᱫᱚ ᱟᱹᱰᱤ ᱜᱟᱱ ᱜᱮ ᱢᱮᱱᱟᱜ ᱟᱠᱟᱫᱼᱟ ᱚᱱᱠᱟ ᱯᱨᱟᱭᱤᱡᱽ ᱠᱚᱫᱚ᱾ ᱟᱯᱮ ᱯᱮ ᱧᱮᱞ ᱫᱟᱲᱮᱭᱟᱜ ᱠᱟᱱᱟ, ᱢᱟᱱᱮ ᱛᱤᱱᱟᱹᱜ ᱞᱟᱹᱴᱩ ᱞᱟᱹᱴᱩ ᱥᱤᱨᱯᱟᱹ ᱯᱨᱟᱭᱤᱡᱽ, ᱡᱮ ᱟᱹᱰᱤ ᱠᱚᱢ ᱡᱟᱭᱜᱟ ᱨᱮᱜᱮ ᱱᱚᱝᱠᱟ ᱫᱚ ᱧᱮᱞᱚᱜ ᱠᱟᱱᱟ ᱡᱮ ᱱᱩᱱᱟᱹᱜ ᱥᱤᱨᱯᱟᱹ ᱟᱨ ᱵᱟᱝ ᱯᱨᱟᱭᱤᱡᱽ ᱠᱚ ᱱᱟᱜ ᱠᱚ ᱫᱚᱦᱚᱭᱟ᱾ ᱱᱚᱜᱼᱚ ᱱᱚᱝᱠᱟ ᱱᱤᱛᱚᱜ ᱫᱚ ᱯᱩᱨᱟᱹᱯᱩᱨᱤ ᱱᱟᱜ ᱱᱚᱰᱮ ᱱᱟᱜ ᱵᱚ ᱵᱚᱞᱚ ᱩᱛᱟᱹᱨ ᱟᱠᱟᱱᱟ ᱱᱚᱣᱟ ᱥᱯᱳᱨᱴᱥ ᱜᱚᱰᱟ ᱛᱮ᱾ ᱛᱚ ᱯᱩᱭᱞᱩ ᱨᱮᱫᱚ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ ᱱᱚᱰᱮ ᱨᱮᱱ ᱠᱚᱢᱤᱴᱤ ᱠᱚᱲᱟ ᱠᱚ, ᱱᱚᱜᱼᱚ ᱱᱚᱝᱠᱟ ᱡᱟᱦᱟᱸ ᱪᱮ ᱵᱷᱤᱰᱤᱭᱳ ᱠᱮᱢᱮᱨᱟ ᱞᱟᱹᱜᱤᱫ ᱯᱟᱥ ᱱᱟᱜ ᱠᱚ ᱮᱢ ᱟᱠᱟᱫ ᱵᱚᱱᱟ ᱛᱟᱵᱚᱱ᱾ ᱟᱨ ᱱᱚᱣᱟ ᱥᱯᱳᱨᱴ ᱫᱚ ᱱᱚᱣᱟ 2025 ᱥᱩᱫᱷᱟ ᱛᱮ 57 ᱵᱚᱨᱥᱚ ᱱᱟᱜ ᱦᱩᱭ ᱥᱟᱹᱛᱚᱜ ᱠᱟᱱᱟ᱾ ᱛᱚ ᱧᱮᱞᱮ ᱱᱟᱜ ᱵᱚ ᱢᱟᱲᱟᱝ ᱥᱮᱫ ᱚᱠᱟ ᱞᱮᱠᱟ ᱮᱱᱮᱡ ᱠᱚ ᱟᱨ ᱵᱟᱝ ᱠᱷᱮᱞ ᱠᱩᱫ ᱠᱚ ᱢᱮᱱᱟᱜ ᱟᱠᱟᱫ, ᱟᱨ ᱚᱠᱟ ᱞᱮᱠᱟ ᱨᱟᱹᱥᱠᱟᱹ ᱨᱟᱹᱥᱠᱟᱹ ᱵᱩᱡᱷᱟᱹᱜ ᱠᱟᱱᱟ᱾ ᱛᱟᱵᱚᱱ ᱡᱟᱦᱟᱸ ᱪᱮ ᱱᱩᱠᱩ ᱡᱩᱣᱟᱹᱱ ᱠᱚᱲᱟ ᱠᱚᱣᱟᱜ 1500 ᱢᱤᱴᱟᱨ ᱫᱟᱹᱲ ᱦᱮᱯᱨᱟᱣ ᱱᱚᱣᱟ ᱪᱟᱹᱞᱩ ᱩᱛᱟᱹᱨ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ᱾ ᱱᱚᱝᱠᱟ ᱟᱹᱰᱤ ᱱᱟᱯᱟᱭ ᱜᱮ ᱪᱟᱹᱞᱩ ᱟᱠᱟᱱᱟ, ᱟᱯᱮ ᱦᱚᱸᱯᱮ ᱧᱮᱞ ᱫᱟᱲᱮᱭᱟᱜ ᱠᱟᱱ ᱜᱮᱭᱟ᱾ ᱵᱚᱱ ᱧᱮᱞ ᱫᱟᱲᱮᱭᱟᱜ ᱠᱟᱱ ᱜᱮᱭᱟ ᱛᱟᱵᱚᱱ, ᱱᱚᱛᱮ ᱨᱮ ᱡᱟᱦᱟᱸ ᱪᱮ ᱡᱩᱴᱤ ᱵᱮᱱᱟᱣ ᱪᱟᱹᱞᱩ ᱟᱠᱟᱱᱟ, ᱟᱹᱰᱤ ᱱᱟᱯᱟᱭ ᱜᱮ᱾ ᱟᱯᱮ ᱦᱚᱸᱯᱮ ᱧᱮᱞ ᱫᱟᱲᱮᱭᱟᱜ ᱠᱟᱱᱟ ᱛᱟᱵᱚᱱ, ᱟᱹᱰᱤ ᱱᱟᱯᱟᱭ ᱜᱮ ᱱᱟᱜ ᱱᱚᱰᱮ ᱠᱤᱱ ᱱᱚᱣᱟ ᱫᱚ ᱟᱹᱰᱤ ᱱᱟᱯᱟᱭ ᱜᱮ ᱪᱟᱹᱞᱩ ᱟᱠᱟᱱᱟ ᱡᱩᱴᱤ ᱵᱮᱱᱟᱣ᱾ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱱᱟᱯᱟᱭ ᱜᱮ ᱱᱟᱜ ᱠᱤᱱ ᱛᱮᱭᱟᱨᱮᱜᱼᱟ᱾ ᱱᱚᱝᱠᱟ ᱟᱹᱰᱤ 12 ᱵᱚᱨᱚᱱ ᱠᱟᱞᱟᱨ ᱛᱮ ᱱᱟᱜ ᱚᱱᱠᱟ ᱫᱚ ᱡᱩᱴᱤ ᱫᱚ ᱱᱟᱜ ᱠᱚ ᱛᱮᱭᱟᱨᱮᱜᱼᱟ ᱛᱟᱵᱚᱱ, ᱧᱮᱞ ᱫᱟᱲᱮᱭᱟᱜ ᱠᱟᱱ ᱜᱮᱭᱟ ᱯᱮ᱾ शानदार सिकंदर किसी हालात में आए थे, अभी घटता दस यहाँ नहीं देखता। और इसी के साथ मैं फिर एक बार दोहराना चाहूंगा, कुछ दिन पहले संसद में उड़ीसा के रिप्रेजेंट करती है संसद में कुछ कहा है, लेकिन तैमूर का जनक भूमि में, तैमूर का जनक भूमि में, हाँ, समर्पण हूँ मैं हर धर्म का नायक हूँ मैं, माँ शकुंतला का भरत हूँ मैं, मैं चक्र सुदर्शन का भारत हूँ, मैं ही भारत हूँ, मैं ही भारत हूँ। कुछ दिन पहले एक ᱵᱟᱹᱦᱩ ᱠᱩᱲᱤ ᱠᱚᱣᱟᱜ ᱵᱚᱨᱚ, ᱵᱟᱹᱦᱩ ᱠᱩᱲᱤ ᱠᱚᱣᱟᱜ ᱵᱚᱨᱚ, ᱟᱯᱮ ᱦᱚᱸ᱾ ᱟᱨ ᱚᱱᱟ ᱨᱮᱫᱚ ᱯᱩᱨᱚᱥᱠᱟᱨ ᱠᱚᱫᱚ ᱢᱮᱱᱟᱜᱼᱟ᱾ ᱦᱮᱸ᱾ ᱦᱮᱸ᱾ ᱧᱮᱞ ᱫᱟᱲᱮᱭᱟᱠᱚ ᱠᱟᱱ ᱜᱮᱭᱟ, ᱡᱟᱦᱟᱸ ᱥᱮ ᱫᱷᱤᱨᱤ ᱫᱤᱯᱤᱞ ᱠᱟᱛᱮ ᱫᱟᱹᱲ ᱦᱮᱯᱨᱟᱣ ᱢᱮᱱᱟᱜ ᱟᱠᱟᱫ᱾ ᱛᱚ, ᱯᱳᱭᱞᱳ ᱨᱮᱫᱚ ᱡᱟᱦᱟᱸ ᱥᱮ ᱚᱱᱟ ᱫᱷᱤᱨᱤ ᱧᱟᱢ ᱵᱟᱠᱷᱨᱟ ᱱᱟᱜ ᱠᱚ ᱫᱟᱹᱲ ᱞᱟᱹᱜᱤᱫ ᱱᱚᱜ᱾ ଆଜି ସମ୍ବଲପୁରୀ କୁହନ୍ତୁ, ମୟୂରଭଞ୍ଜର ଆଦିବାସୀ ନୃତ୍ୟ କୁହନ୍ତୁ, ଏ ଅଞ୍ଚଳର ଝୁମର କୁହନ୍ତୁ, ଓଡ଼ିଶାରେ ଚାଞ୍ଚଲ୍ୟ ସୃଷ୍ଟି କରିଥିବା ଛଉ ନାଚ କୁହନ୍ତୁ, ଆମେ ସବୁଥିରେ ଆଗୁଆ। ଆମେ ଓଡ଼ିଆ ବୀର, ଆମେ ଓଡ଼ିଆ ବୀର। ତ ସେ ଓଡ଼ିଆଙ୍କ ପାଇଁ ମୁଁ ଦୁଇ ଶବ୍ଦ ନିଶ୍ଚିତ କହିବି। ଆମେ ହଉଛୁ ସେଇ ଯୁଗରେ ଯାହା ଜେତା, ଆମେ କ୍ରୀଡ଼ାରେ, ଆମେ ଜ୍ଞାନ ବିଜ୍ଞାନରେ, ଆମେ ସାହିତ୍ୟ ଲେଖାରେ, ଆମେ କାବ୍ୟ କବିତାରେ, ଆମେ ଲେଖା ଲେଖକରେ, ଆମେ ନେତା, ଆମେ ଓଡ଼ିଆ, ଆମେ ଭାରି ବଢ଼ିଆ, ଆମେ ତ ଓଡ଼ିଆ, ଆମେ ଭାରି ବଢ଼ିଆ। କାରଣ ହଁ, ଦୌଡୁଛନ୍ତି ସେଇ ମହିଳାମାନେ ସୁନ୍ଦର ବାଲାନ୍ସ ରଖି ଖେଳିବା ପାଇଁ ନିଜେ ଚେଷ୍ଟା କରିଛନ୍ତି ଏବଂ ଆସୁଛନ୍ତି ତାଙ୍କର ଲକ୍ଷ୍ୟସ୍ଥଳରେ ପହଞ୍ଚିବା ପାଇଁ। ହାତ ନ ଧରେ। ଠିକ ଅଛି। ᱡᱟᱦᱳ, ᱟᱹᱰᱤ ᱵᱷᱮᱜᱟᱨ ᱠᱚ ᱫᱟᱹᱲ ᱠᱮᱜᱼᱟ, ᱢᱟᱱᱮ ᱯᱩᱨᱟᱹ ᱠᱚ ᱯᱚᱥᱟ ᱩᱛᱟᱹᱨ ᱠᱮᱜᱼᱟ᱾ ᱫᱟᱜ ᱠᱚ ᱱᱚᱣᱟ ᱠᱚᱨᱮ ᱯᱩᱨᱟᱹ ᱪᱷᱤᱨ ᱪᱷᱤᱛᱤᱨ᱾ ᱱᱩᱭ ᱱᱩᱠᱤᱱᱟᱜ ᱚᱱᱟ ᱥᱤᱨᱯᱟᱹ ᱨᱮᱱ ᱫᱚᱠᱤᱱ ᱦᱚᱠᱫᱟᱨ ᱟᱠᱟᱱᱟ᱾ ᱱᱩᱠᱤᱱ ᱮᱛᱚᱦᱚᱵ, ᱟᱨ ᱱᱟᱹᱠᱤᱱ ᱫᱚ ᱱᱟᱜ ᱫᱚᱥᱟᱨ᱾ ᱱᱩᱠᱤᱱ ᱮᱛᱚᱦᱚᱵ ᱥᱤᱨᱯᱟᱹ ᱨᱮᱱ ᱱᱟᱜ ᱠᱤᱱ ᱦᱚᱠᱫᱟᱨ ᱟᱠᱟᱱᱟ᱾ ᱱᱚᱜᱼᱚᱭ ᱱᱚᱝᱠᱟ ᱟᱹᱰᱤ ᱱᱟᱯᱟᱭ ᱜᱮ ᱪᱟᱹᱞᱩ ᱟᱠᱟᱱᱟ ᱠᱷᱮᱞ ᱠᱚᱫᱚ ᱱᱚᱰᱮ ᱱᱚᱣᱟ ᱥᱚᱧᱡᱚᱭ ᱥᱤᱥᱩ ᱠᱚᱞᱟ ᱨᱮ᱾ ᱛᱚ ᱱᱚᱛᱮ ᱨᱮᱱᱟᱜ ᱢᱮᱱᱟᱜ ᱠᱚᱣᱟ ᱱᱩᱠᱩ ᱠᱚᱲᱟ ᱠᱚ, ᱱᱩᱠᱩ ᱥᱟᱶ ᱜᱮ ᱱᱟᱜ ᱵᱚ ᱜᱟᱯᱟᱞ ᱢᱟᱨᱟᱣ ᱧᱚᱜᱚᱜᱼᱟ ᱥᱮ ᱚᱠᱟ ᱠᱷᱚᱱ ᱠᱚ ᱦᱮᱡ ᱟᱠᱟᱱᱟ ᱟᱨ ᱚᱠᱟ ᱞᱮᱠᱟ ᱨᱟᱹᱥᱠᱟᱹ ᱠᱚ ᱱᱟᱜ ᱠᱚ ᱵᱩᱡᱷᱟᱹᱣᱮᱫᱼᱟ ᱱᱚᱰᱮ᱾ ᱛᱚ ᱯᱩᱭᱞᱩ ᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱟᱹᱞᱤᱧᱟᱜ ᱚᱲᱟᱜ ᱫᱚ ᱥᱩᱞᱟᱹᱭᱯᱟᱲ᱾ ᱦᱮᱸ? ᱥᱩᱞᱟᱹᱭᱯᱟᱲ ᱥᱩᱨ ᱩᱠᱟᱢ᱾ ᱩᱠᱟᱢ? ᱟᱪᱪᱷᱟ, ᱛᱚ ᱟᱹᱰᱤ ᱡᱤᱞᱤᱧ ᱠᱷᱚᱱ ᱜᱮ ᱱᱟᱜ ᱵᱮᱱ ᱦᱮᱡ ᱟᱠᱟᱱᱟ᱾ ᱛᱚ ᱱᱚᱰᱮ ᱫᱚ ᱚᱠᱟ ᱞᱮᱠᱟ ᱯᱮᱲᱟ ᱫᱚ? ᱱᱚᱰᱮ ᱫᱚ ᱢᱟᱢᱚ ᱚᱲᱟᱜ᱾ ᱢᱟᱢᱚ ᱚᱲᱟᱜ? ᱟᱹᱵᱤᱱ ᱫᱚ ᱵᱤᱴᱤ? ᱟᱹᱞᱤᱧ ᱦᱚᱸ ᱩᱠᱟᱢ ᱠᱷᱚᱱ ᱜᱮᱞᱤᱧ ᱦᱮᱡ ᱟᱠᱟᱱᱟ᱾ ᱩᱠᱟᱢ ᱠᱷᱚᱱᱟᱜ ᱜᱮ? ᱟᱪᱪᱷᱟ, ᱟᱨ ᱱᱚᱜᱼᱚ ᱱᱚᱝᱠᱟ ᱡᱟᱦᱟᱸ ᱥᱯᱳᱨᱴ ᱧᱮᱞ ᱱᱟᱜ ᱱᱚᱰᱮ ᱱᱟᱜ ᱦᱮᱡ ᱟᱠᱟᱱᱟ ᱵᱤᱱ, ᱛᱚ ᱢᱟᱲᱟᱝ ᱠᱚᱯᱮ ᱦᱮᱡ ᱟᱠᱟᱱ ᱜᱮᱭᱟ ᱪᱮ ᱱᱤᱭᱟᱹ ᱡᱮᱠᱷᱟ ᱜᱮ? ᱱᱤᱭᱟᱹ ᱡᱮᱠᱷᱟ ᱜᱮ ᱟᱹᱞᱤᱧ ᱫᱚ ᱯᱨᱚᱛᱷᱚᱢ᱾ ᱦᱮᱸ? ᱱᱤᱭᱟᱹ ᱡᱮᱠᱷᱟ ᱜᱮ ᱯᱨᱚᱛᱷᱚᱢ᱾ ᱱᱤᱭᱟᱹ ᱡᱮᱠᱷᱟ ᱜᱮ? ᱟᱪᱪᱷᱟ, ᱛᱚ ᱱᱚᱰᱮ ᱥᱯᱳᱨᱴ ᱟᱨ ᱵᱟᱝ ᱠᱷᱮᱞ ᱠᱚ ᱦᱩᱭᱩᱜ ᱠᱟᱱᱟ, ᱛᱚ ᱱᱚᱣᱟ ᱧᱮᱞ ᱠᱟᱛᱮ ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ᱾ ᱟᱹᱰᱤ ᱨᱟᱹᱥᱠᱟᱹ ᱜᱮ? ᱟᱪᱪᱷᱟ, ᱟᱨ ᱚᱱᱠᱟ ᱟᱯᱮ ᱥᱮᱫ ᱠᱚᱨᱮ ᱱᱚᱝᱠᱟ ᱥᱯᱳᱨᱴ ᱠᱚ ᱦᱩᱭ ᱵᱟᱲᱟᱜᱼᱟ ᱪᱮ ᱵᱟᱝ ᱜᱮ? ᱦᱩᱭ ᱵᱟᱲᱟᱜ ᱜᱮᱭᱟ᱾ ᱦᱩᱭ ᱵᱟᱲᱟᱜ ᱜᱮᱭᱟ ᱪᱮ? ᱟᱪᱪᱷᱟ, ᱟᱨ ᱧᱤᱫᱟᱹ ᱠᱚᱢᱟ ᱡᱟᱛᱨᱟ ᱚᱯᱮᱨᱟ ᱠᱚ ᱢᱮᱱᱟᱜ ᱟᱠᱟᱫ, ᱛᱚ ᱡᱟᱛᱨᱟ ᱚᱯᱮᱨᱟ ᱠᱚᱫᱚ ᱱᱟᱜ ᱯᱮ ᱧᱮᱞᱮᱫᱼᱟ ᱪᱮ ᱵᱟᱝ ᱜᱮ? ᱧᱮᱞ ᱜᱮᱭᱟᱞᱮ᱾ ᱧᱮᱞᱟᱯᱮ ᱪᱮ ᱵᱟᱝ ᱜᱮ? ᱧᱮᱞ ᱟᱞᱮ᱾ ᱧᱮᱞ ᱜᱮ ᱪᱮ? ᱦᱚᱸ᱾ ᱟᱪᱪᱷᱟ, ᱛᱚ ᱚᱱᱠᱟ ᱪᱮᱫ ᱠᱚᱵᱤᱱ ᱪᱮᱠᱟ ᱵᱟᱲᱟᱭᱮᱫᱼᱟ? ᱢᱟᱱᱮ ᱚᱞ ᱯᱟᱲᱦᱟᱜ ᱠᱟᱱᱟ ᱵᱤᱱ ᱪᱮ ᱠᱚᱢᱯᱞᱤᱴ ᱟᱠᱟᱫ ᱵᱤᱱ ᱪᱮ ᱱᱚᱝᱠᱟ ᱜᱮ ᱢᱮᱱᱟᱜ ᱵᱤᱱᱟ? ᱵᱟᱝ, ᱱᱚᱝᱠᱟ ᱜᱮ ᱢᱮᱱᱟᱜ ᱞᱤᱧᱟ᱾ ᱦᱮᱸ? ᱱᱚᱝᱠᱟ ᱜᱮ ᱢᱮᱱᱟᱜ ᱞᱤᱧᱟ᱾ ᱟᱪᱪᱷᱟ, ᱟᱹᱰᱤ ᱱᱟᱯᱟᱭ ᱜᱮ᱾ ᱢᱟᱱᱮ ᱚᱞ ᱯᱟᱲᱦᱟᱣ ᱠᱟᱱ ᱜᱮᱭᱟ ᱪᱮ ᱵᱤᱱ? ᱠᱚᱢ ᱥᱚᱢ᱾ ᱟᱪᱪᱷᱟ, ᱛᱚ ᱟᱵᱚᱣᱟᱜ ᱵᱤᱱ ᱚᱞ ᱯᱟᱲᱦᱟᱣ ᱠᱟᱜᱼᱟ ᱪᱮ ᱵᱟᱝ ᱚᱞ ᱪᱤᱠᱤ? ᱚᱞᱪᱤᱠᱤ ᱦᱚᱸ ᱟᱹᱰᱤ ᱠᱚᱢ ᱥᱚᱢ᱾ ᱦᱮᱸ? ᱟᱹᱰᱤ ᱠᱚᱢ ᱥᱚᱢ᱾ ᱟᱹᱵᱤᱱ ᱫᱚᱵᱤᱱ ᱵᱟᱲᱟᱭ ᱠᱟᱜ ᱪᱮ ᱵᱟᱝ? ᱚᱞᱪᱤᱠᱤ ᱵᱤᱱ ᱵᱟᱲᱟᱭ ᱠᱟᱜ ᱪᱮ ᱵᱟᱝ? ᱟᱫᱚ ᱵᱟᱝᱜᱮ, ᱦᱮᱸ? ᱵᱟᱝ, ᱵᱟᱹᱞᱤᱧ ᱚᱞ ᱟᱠᱟᱫᱼᱟ᱾ ᱟᱪᱪᱷᱟ, ᱟᱹᱵᱤᱱ ᱫᱚ ᱵᱟᱲᱟᱭ ᱠᱟᱜ ᱵᱤᱱ ᱪᱮ ᱵᱟᱝ ᱚᱞᱪᱤᱠᱤ ᱠᱚ? ᱵᱟᱝᱜᱮ᱾ ᱦᱮᱸ? ᱵᱟᱝᱜᱮ᱾ ᱵᱟᱝᱜᱮ? ᱪᱮᱫ ᱫᱚᱨᱠᱟᱨ ᱪᱮᱫ ᱚᱱᱟ ᱫᱚ? ᱦᱳᱭ, ᱚᱱᱟ ᱫᱚ ᱟᱵᱚᱣᱟᱜ ᱤᱭᱟᱹ ᱠᱟᱱ ᱫᱚ, ᱡᱟᱦᱟᱸ ᱞᱮᱠᱟ ᱥᱠᱨᱤᱯᱴ, ᱡᱟᱦᱟᱸ ᱞᱮᱠᱟ ᱮᱴᱟᱜ ᱞᱮᱝᱜᱩᱭᱮᱡᱽ ᱠᱚᱛᱮ ᱵᱚ ᱚᱞ ᱯᱟᱲᱦᱟᱜ ᱠᱟᱱᱟ, ᱦᱮᱸ ᱥᱮ? ᱚᱱᱟ ᱛᱮ ᱱᱤᱦᱟᱹᱛ ᱚᱞ ᱫᱚᱨᱠᱟᱨ ᱪᱮ ᱚᱱᱟ? ᱦᱳᱭ᱾ ᱛᱚ, ᱱᱚᱜᱼᱚ ᱱᱚᱝᱠᱟ ᱡᱟᱦᱟᱸ ᱥᱮ ᱱᱩᱠᱩ ᱫᱚ ᱱᱟᱜ ᱩᱠᱟᱹᱢ ᱥᱮᱫ ᱠᱷᱚᱱᱟᱜ ᱠᱚ ᱦᱮᱡ ᱟᱠᱟᱱᱟ, ᱱᱚᱜᱼᱚ ᱱᱚᱝᱠᱟ ᱱᱚᱰᱮ ᱥᱯᱳᱨᱴ ᱧᱮᱞ ᱱᱚᱣᱟ ᱥᱚᱧᱡᱚᱭ ᱥᱤᱥᱩ ᱠᱚᱞᱟ᱾ ᱛᱚ, ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ ᱢᱤᱫ ᱵᱟᱨ ᱯᱮ ᱯᱚᱫ ᱞᱟᱹᱭ ᱞᱟᱹᱜᱤᱫ ᱛᱮ᱾ ᱛᱚ, ᱢᱩᱪᱟᱹᱫ ᱨᱮᱫᱚ ᱢᱟ ᱡᱚᱦᱟᱨ ᱜᱮ᱾ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱱᱤᱛᱚᱜ ᱛᱟᱵᱚ ᱡᱟᱦᱟᱸ ᱥᱮ ᱱᱤᱡᱚᱨ ᱡᱟᱶᱟᱭ ᱦᱮᱵᱮ ᱠᱟᱛᱮ ᱫᱟᱹᱲ ᱦᱮᱯᱨᱟᱣ ᱢᱮᱱᱟᱜ ᱟᱠᱟᱫᱼᱟ᱾ क्या बात है यार, ये एक सुंदर सा ये दृश्य, चारों ओर आवाज गूंजता हुआ हो जाए। ᱱᱩᱠᱤᱱᱟᱜ ᱛᱟᱵᱚᱱ ᱮᱛᱚᱦᱚᱵ ᱮᱱᱟ ᱠᱤᱱ᱾ ᱟᱨ ᱱᱩᱠᱤᱱ ᱛᱟᱵᱚᱱ ᱱᱤᱛᱚᱜ ᱱᱟᱠᱤᱱ ᱵᱷᱤᱸᱫᱟᱹᱲ ᱧᱚᱜ ᱮᱱᱟ ᱠᱤᱱ ᱱᱟᱠᱤᱱ᱾ सुंदर खिलाड़ी यहाँ खड़ी किया वो। ᱱᱩᱠᱤᱱᱟᱜ ᱟᱹᱰᱤ ᱜᱟᱱ ᱜᱮ ᱢᱮᱱᱟᱜ ᱠᱚᱣᱟ ᱛᱟᱵᱚᱱ ᱱᱚᱣᱟ ᱠᱚᱨᱮ, ᱥᱮ ᱱᱩᱠᱩ ᱥᱟᱹᱲᱤ ᱵᱟᱸᱫᱮ ᱠᱩᱲᱤ ᱠᱚ ᱱᱤᱛᱚᱜ ᱡᱟᱦᱟᱸ ᱥᱮ ᱞᱟᱹᱲᱦᱟᱹᱭ ᱚᱯᱚᱨ ᱱᱚᱣᱟ ᱟᱹᱰᱤ ᱱᱟᱯᱟᱭ ᱜᱮ ᱪᱟᱹᱞᱩ ᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ ᱱᱚᱣᱟ ᱥᱟᱦᱟᱨ ᱨᱮ ᱪᱮᱫᱟᱜ ᱫᱟᱲᱮ ᱠᱟᱱᱟ ᱛᱟᱵᱚᱱ, ᱱᱚᱣᱟ ᱥᱟᱦᱟᱨ ᱨᱮ ᱦᱟᱱᱟ ᱥᱟᱦᱟᱨ ᱨᱮ ᱢᱤᱫ ᱦᱚᱲ ᱢᱮᱱᱟᱜ ᱟᱠᱟᱫᱮᱭᱟ ᱟᱨ ᱱᱚᱣᱟ ᱥᱟᱦᱟᱨ ᱨᱮ ᱢᱤᱫ ᱦᱚᱲ᱾ ᱱᱚᱝᱠᱟ ᱟᱹᱰᱤ ᱛᱟᱲᱟᱛᱟᱲᱤ ᱜᱮ ᱱᱟᱜ ᱪᱟᱹᱞᱩ ᱟᱠᱟᱱᱟ ᱛᱟᱵᱚᱱ᱾ ᱦᱟᱱᱟ ᱥᱟᱦᱟᱨ ᱨᱤᱧ ᱦᱚᱸ ᱵᱟᱭ ᱟᱲᱟᱜᱮᱜᱼᱟ ᱟᱨ ᱱᱚᱣᱟ ᱥᱟᱦᱟᱨ ᱨᱤᱧ ᱦᱚᱸ ᱵᱟᱭ ᱟᱲᱟᱜᱮᱜᱼᱟ᱾ ᱢᱟᱱᱮ ᱚᱨ ᱚᱯᱚᱨ ᱫᱚ ᱟᱹᱰᱤ ᱵᱷᱮᱜᱟᱨ ᱪᱟᱹᱞᱩ ᱟᱠᱟᱱᱟ, ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱱᱩᱠᱤᱱ ᱠᱤᱱ ᱫᱟᱲᱮᱭᱮᱱᱟ ᱛᱟᱵᱚᱱ ᱱᱚᱣᱟ ᱵᱟᱹᱨᱦᱟᱹᱭ ᱚᱯᱚᱨ ᱨᱮᱫᱚ᱾ ᱟᱨ ᱟᱹᱰᱤ ᱜᱟᱱ ᱜᱮ ᱱᱟᱜ ᱚᱱᱠᱟ ᱜᱮ ᱛᱟᱵᱚᱱᱟ ᱦᱩᱭ ᱥᱟᱹᱛᱚᱜᱼᱟ᱾ ᱚᱱᱟ ᱯᱚᱨᱮ ᱯᱷᱟᱭᱱᱮᱞ ᱚᱠᱚᱭ ᱠᱚ ᱱᱟᱜ ᱠᱚ ᱫᱟᱲᱮᱭᱟᱜ ᱠᱟᱱᱟ᱾ ᱟᱹᱰᱤ ᱛᱟᱲᱟᱛᱟᱲᱤ ᱜᱮ ᱪᱟᱹᱞᱩ ᱠᱟᱱᱟ᱾ ᱱᱚᱣᱟ ᱥᱟᱦᱟᱨ ᱨᱤᱧ ᱪᱮᱫᱟᱜ ᱫᱟᱲᱮᱭᱟᱜ ᱠᱟᱱᱟ, ᱱᱚᱣᱟ ᱥᱟᱦᱟᱨ ᱨᱤᱧ ᱟᱯᱮ ᱯᱮ ᱧᱮᱞ ᱫᱟᱲᱮᱭᱟᱜ ᱠᱟᱱᱟ ᱛᱟᱵᱚᱱ ᱱᱚᱜᱼᱚᱭ ᱱᱚᱝᱠᱟ᱾ ହଁ, ନାଚ ଚାଲିବା ପାଇଁ ସେ ଛୋଟ ଛୁଆ ଯୋଉ, ଛୋଟ ଝିଅଟି, କୁନି ଝିଅଟି ଯୋଉ ନାଚୁଛି। ᱟᱹᱰᱤ ᱱᱟᱯᱟᱭ ᱜᱮ ᱡᱟᱦᱟᱸ ᱪᱮ ᱠᱷᱮᱞ ᱠᱚ ᱫᱚ ᱪᱟᱹᱞᱩ ᱟᱠᱟᱱᱟ᱾ ᱛᱚ ᱱᱚᱛᱮ ᱨᱮ ᱱᱟᱜ ᱢᱮᱱᱟᱜ ᱠᱚᱣᱟ ᱱᱩᱠᱩ ᱯᱮᱲᱟ ᱦᱚᱲ, ᱱᱩᱠᱩ ᱥᱟᱶ ᱵᱚ ᱜᱟᱯᱟᱞ ᱢᱟᱨᱟᱣ ᱧᱚᱜᱚᱜᱼᱟ, ᱚᱠᱟ ᱠᱷᱚᱱ ᱱᱟᱜ ᱠᱚ ᱦᱮᱡ ᱟᱠᱟᱱᱟ ᱟᱨ ᱱᱚᱰᱮ ᱦᱮᱡ ᱠᱟᱛᱮ ᱚᱠᱟ ᱞᱮᱠᱟ ᱨᱟᱹᱥᱠᱟᱹ ᱨᱟᱹᱥᱠᱟᱹ ᱱᱟᱜ ᱠᱚ ᱵᱩᱡᱷᱟᱹᱣᱮᱫᱼᱟ ᱪᱮ ᱵᱟᱝᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱵᱟᱵᱚᱱᱵᱩᱥ᱾ ᱟᱹᱵᱤᱱ ᱫᱚ? ᱵᱟᱵᱚᱱᱵᱩᱥ ᱜᱮ᱾ ᱟᱪᱪᱷᱟ, ᱛᱚ ᱱᱚᱰᱮ ᱫᱚ ᱧᱮᱧᱮᱞ ᱠᱚ ᱦᱮᱡ ᱟᱠᱟᱱᱟ ᱪᱮ ᱯᱮᱲᱟ ᱠᱚ ᱢᱮᱱᱟᱜ ᱠᱚᱣᱟ? ᱧᱮᱧᱮᱞ ᱜᱮ᱾ ᱧᱮᱧᱮᱞ ᱜᱮ? ᱦᱳᱭ᱾ ᱟᱪᱪᱷᱟ, ᱛᱚ ᱚᱱᱠᱟ ᱢᱟᱲᱟᱝ ᱡᱮᱠᱷᱟ ᱵᱚ ᱦᱮᱡ ᱟᱠᱟᱱᱟ ᱪᱮ ᱱᱤᱭᱟᱹ ᱡᱮᱠᱷᱟ ᱜᱮ? ᱢᱟᱲᱟᱝ ᱦᱚᱸ᱾ ᱢᱟᱲᱟᱝ ᱦᱚᱸ? ᱛᱚ ᱢᱟᱲᱟᱝ ᱪᱮᱫ ᱞᱮᱠᱟ ᱠᱚ ᱵᱷᱤᱲᱚᱜᱼᱟ ᱱᱚᱰᱮ? ᱚᱱᱠᱟ ᱫᱚᱠᱚ ᱵᱷᱤᱲᱚᱜ ᱜᱮᱭᱟ᱾ ᱵᱷᱤᱲᱚᱜ ᱜᱮᱭᱟ ᱠᱚ? ᱦᱳᱭ᱾ ᱟᱪᱪᱷᱟ, ᱟᱨ ᱱᱤᱭᱟᱹ ᱫᱷᱟᱣ ᱫᱚ ᱢᱟᱱᱮ ᱢᱟᱲᱟᱝ ᱞᱮᱠᱟ ᱠᱚ ᱵᱷᱤᱲ ᱟᱠᱟᱱᱟ ᱪᱮ ᱟᱨᱦᱚᱸ ᱚᱱᱠᱟ ᱰᱷᱮᱨ ᱢᱟᱲᱟᱝ ᱠᱷᱚᱱᱟᱜ ᱫᱚ? ᱠᱟᱹᱴᱤᱡ ᱱᱤᱭᱟᱹ ᱫᱷᱟᱣ ᱫᱚ ᱠᱚᱢ ᱫᱷᱟᱨᱟ ᱠᱚ ᱵᱷᱤᱲ ᱟᱠᱟᱱᱟ᱾ ᱟᱪᱪᱷᱟ, ᱟᱨ ᱱᱚᱜᱼᱚ ᱱᱚᱝᱠᱟ ᱱᱚᱰᱮ ᱢᱟ ᱧᱤᱫᱟᱹ ᱡᱟᱛᱨᱟ ᱚᱯᱮᱨᱟ ᱠᱚ ᱢᱮᱱᱟᱜ ᱟᱠᱟᱫ ᱪᱮ ᱚᱠᱟ ᱞᱮᱠᱟ? ᱛᱚ ᱡᱟᱛᱨᱟ ᱚᱯᱮᱨᱟ ᱠᱚᱫᱚ ᱱᱟᱜ ᱯᱮ ᱧᱮᱞᱟ ᱪᱮ ᱵᱟᱝ ᱜᱮ? ᱧᱮᱞ ᱜᱮ᱾ ᱧᱮᱞ ᱜᱮ ᱪᱮ? ᱦᱳᱭ᱾ ᱟᱨ ᱚᱱᱠᱟ ᱪᱮᱫ ᱠᱚᱵᱚ ᱪᱮᱠᱟ ᱵᱟᱲᱟᱭᱟ ᱪᱮ ᱱᱚᱝᱠᱟ ᱚᱲᱟᱜ ᱠᱚᱨᱮ ᱜᱮ ᱢᱮᱱᱟᱜ ᱟᱠᱟᱫ ᱵᱚᱱᱟ? ᱚᱲᱟᱜ ᱠᱚᱨᱮ ᱜᱮ᱾ ᱚᱲᱟᱜ ᱠᱚᱨᱮ ᱜᱮ? ᱟᱪᱪᱷᱟ, ᱟᱨ ᱟᱵᱚᱣᱟᱜ ᱡᱟᱦᱟᱸ ᱪᱮ ᱥᱟᱶᱛᱟ ᱨᱮᱱᱟᱜ ᱟᱹᱰᱤ ᱜᱟᱱ ᱠᱟᱹᱢᱤ ᱦᱚᱨᱟ ᱠᱚ ᱢᱮᱱᱟᱜ ᱟᱠᱟᱫ, ᱚᱱᱟ ᱠᱚᱫᱚ ᱯᱮ ᱵᱟᱲᱟᱭ ᱟᱠᱟᱫ ᱪᱮ ᱵᱟᱝ? ᱯᱟᱨᱟᱵᱽ ᱵᱮᱵᱚᱦᱟᱨ ᱠᱚ? ᱵᱟᱰᱟᱭ ᱜᱮᱭᱟᱞᱮ᱾ ᱯᱟᱨᱟᱵᱽ ᱵᱮᱵᱚᱦᱟᱨ ᱵᱟᱲᱟᱭ ᱜᱮᱭᱟ ᱪᱮ ᱵᱤᱱ? ᱦᱳᱭ᱾ ᱛᱚ ᱥᱟᱹᱜᱟᱹᱭ ᱠᱚ? ᱥᱟᱹᱜᱟᱹᱭ ᱠᱚ ᱤᱱᱠᱟᱹ ᱩᱱᱟᱹᱝ ᱫᱚ ᱵᱟᱝ᱾ ᱤᱱᱠᱟᱹ? ᱟᱪᱪᱷᱟ, ᱛᱚ ᱞᱟᱹᱴᱩ ᱠᱚᱫᱚ ᱪᱮᱫ ᱞᱮᱠᱟ ᱵᱚ ᱡᱚᱦᱟᱨ ᱟᱠᱚᱣᱟ? ᱡᱚᱦᱟᱨ ᱠᱚᱵᱤᱱ ᱵᱟᱲᱟᱭ ᱟᱠᱟᱫᱟ ᱪᱮ ᱵᱟᱝ ᱜᱮ? ᱡᱚᱦᱟᱨ ᱠᱚᱵᱤᱱ ᱵᱟᱲᱟᱭ ᱟᱠᱟᱫ ᱜᱮᱭᱟ ᱪᱮ? ᱵᱟᱲᱟᱭ ᱜᱮᱭᱟᱞᱤᱧ᱾ ᱛᱚ ᱞᱟᱹᱴᱩ ᱠᱚᱫᱚ ᱪᱮᱫ ᱞᱮᱠᱟ ᱵᱚ ᱡᱚᱦᱟᱨ ᱟᱠᱚᱣᱟ? ᱞᱟᱹᱴᱩ ᱠᱚᱫᱚ ᱜᱚᱰ ᱟᱠᱚᱣᱟ᱾ ᱜᱚᱰ? ᱟᱨ ᱦᱩᱰᱤᱧ ᱠᱚ? ᱦᱮᱸ? ᱪᱚ ᱟᱠᱚᱣᱟ ᱵᱚ᱾ ᱪᱚ, ᱪᱚ᱾ ᱟᱹᱵᱤᱱ ᱵᱤᱱ ᱵᱟᱲᱟᱭ ᱟᱠᱟᱫ ᱜᱮᱭᱟ ᱪᱮ? ᱦᱳᱭ᱾ ᱟᱨ ᱚᱱᱟ ᱯᱟᱛᱲᱟ ᱯᱟᱹᱴᱤ ᱠᱚ? ᱵᱟᱲᱟᱭ ᱜᱮᱭᱟᱞᱤᱧ᱾ ᱡᱚᱱᱚᱜ ᱜᱟᱞᱟᱝ ᱠᱚ? ᱦᱳᱭ᱾ ᱜᱟᱱ ᱜᱮ ᱪᱮ? ᱦᱳᱭ᱾ ᱦᱟᱺᱰᱤ ᱵᱚᱰᱚᱡ ᱠᱚᱫᱚ? ᱵᱟᱲᱟᱭ ᱜᱮᱭᱟᱞᱤᱧ᱾ ᱵᱟᱲᱟᱭ ᱜᱮᱭᱟ ᱪᱮ ᱵᱤᱱ? ᱟᱹᱵᱤᱱ ᱫᱚ? ᱦᱳᱭ, ᱵᱟᱲᱟᱭ ᱜᱮᱭᱟᱞᱤᱧ᱾ ᱚᱱᱟ ᱠᱚᱫᱚ ᱢᱟᱱᱮ ᱪᱮᱫ ᱠᱚ ᱮᱢᱟ ᱜᱮᱭᱟ? ᱱᱚᱣᱟ ᱫᱚ ᱟᱵᱚᱣᱟᱜ ᱢᱟᱱᱮ ᱪᱮᱫ ᱫᱚᱨᱠᱟᱨ ᱪᱮ ᱱᱚᱣᱟ ᱫᱚ? ᱦᱳᱭ᱾ ᱢᱟᱱᱮ ᱵᱟᱹᱲᱛᱤ ᱠᱷᱚᱱ ᱵᱟᱹᱲᱛᱤ ᱠᱩᱲᱤ ᱦᱚᱯᱚᱱ ᱠᱚᱫᱚ ᱱᱤᱦᱟᱹᱛᱤ ᱪᱮᱫ ᱫᱚᱨᱠᱟᱨ ᱜᱮ, ᱵᱟᱠᱷᱟᱱ ᱡᱟᱦᱟᱸ ᱠᱚᱨᱮ ᱯᱮ ᱴᱷᱟᱶ ᱮᱢᱟᱱᱚᱜᱼᱟ, ᱡᱟᱶᱟᱭ ᱮᱢᱟᱱᱚᱜᱼᱟ ᱯᱮ, ᱵᱟᱠᱷᱟᱱ ᱚᱱᱟ ᱠᱚ ᱵᱟᱯᱮ ᱜᱟᱱ ᱠᱷᱟᱱ ᱫᱚ ᱢᱮᱱᱟᱠᱚ ᱪᱮ ᱜᱟᱹᱲᱭᱟᱹ ᱵᱟᱹᱦᱩ ᱠᱟᱱᱟᱭ ᱪᱮ ᱚᱠᱟ ᱞᱮᱠᱟ ᱪᱮᱫ ᱠᱟᱹᱢᱤ ᱦᱚᱸ ᱵᱟᱭ ᱵᱟᱲᱟᱭᱟ, ᱚᱱᱠᱟᱭᱟᱠᱚ ᱪᱮ? ᱦᱳᱭ, ᱢᱟᱱᱮ ᱡᱟᱦᱟᱸ ᱛᱤᱱᱟᱹᱜ ᱟᱵᱚᱣᱟᱜ ᱜᱮ ᱢᱮᱱᱟᱜ ᱟᱠᱟᱫ ᱱᱤᱦᱟᱹᱛᱤ ᱱᱚᱣᱟ ᱢᱟ ᱠᱟᱹᱢᱤ ᱦᱩᱭᱩᱜ ᱜᱮᱭᱟ ᱪᱮ ᱱᱚᱣᱟ ᱠᱚᱫᱚ? ᱠᱟᱹᱢᱤ ᱦᱩᱭᱩᱜᱼᱟ ᱪᱮ? ᱡᱟᱦᱟᱸ ᱞᱮᱠᱟ ᱵᱷᱤᱛ ᱯᱤᱸᱰᱟᱹ ᱡᱮᱨᱮᱲ ᱯᱚᱛᱟᱣ ᱠᱚ, ᱚᱱᱟ ᱠᱚ ᱵᱟᱲᱟᱭ ᱠᱟᱜ ᱜᱮᱭᱟ ᱪᱮ? ᱦᱳᱭ, ᱱᱚᱣᱟ ᱠᱚᱫᱚ ᱱᱤᱦᱟᱹᱛᱤ ᱪᱮᱫ ᱫᱚᱨᱠᱟᱨ ᱜᱮ, ᱱᱚᱣᱟ ᱠᱚᱫᱚ ᱱᱤᱦᱟᱹᱛᱤ ᱠᱟᱹᱢᱤ ᱦᱩᱭ ᱟᱵᱚᱱ ᱜᱮᱭᱟ ᱪᱮ? ᱛᱚ ᱱᱚᱜᱼᱚ ᱱᱚᱝᱠᱟ ᱞᱟᱹᱭ ᱵᱟᱲᱟ ᱧᱚᱜ ᱠᱮᱫ ᱜᱮᱭᱟ ᱠᱚ ᱢᱤᱫ ᱵᱟᱨ ᱯᱮ ᱯᱚᱫ, ᱟᱹᱰᱤ ᱱᱟᱯᱟᱭ ᱜᱮ ᱱᱚᱜᱼᱚ ᱱᱚᱝᱠᱟ ᱡᱟᱦᱟᱸ ᱥᱮ ᱟᱠᱚ ᱫᱚ ᱵᱨᱟᱦᱢᱚᱬ ᱵᱩᱥ ᱠᱷᱚᱱ ᱱᱟᱜ ᱠᱚ ᱦᱮᱡ ᱟᱠᱟᱱᱟ᱾ ᱛᱚ ᱪᱮᱫ ᱞᱮᱠᱟ ᱱᱚᱰᱮ ᱪᱤᱠᱟᱹᱛᱮ ᱨᱟᱹᱥᱠᱟᱹ ᱠᱚ ᱵᱩᱡᱷᱟᱹᱜ ᱠᱟᱱ ᱜᱮᱭᱟ ᱛᱚ? ᱦᱚᱸ, ᱵᱩᱡᱷᱟᱹᱜ ᱠᱟᱱ ᱜᱮᱭᱟ᱾ ᱵᱩᱡᱷᱟᱹᱜ ᱠᱟᱱ ᱜᱮᱭᱟ ᱪᱮ? ᱴᱷᱤᱠ ᱜᱮᱭᱟ, ᱱᱚᱜᱼᱚ ᱱᱚᱝᱠᱟ ᱢᱤᱫ ᱵᱟᱨ ᱠᱚᱫᱚ ᱱᱟᱜ ᱠᱚ ᱞᱟᱹᱭ ᱵᱟᱲᱟ ᱧᱚᱜ ᱠᱮᱜᱼᱟ᱾ ᱟᱵᱚ ᱯᱟᱦᱴᱟ ᱥᱮᱫ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱢᱟ ᱡᱚᱦᱟᱨ ᱜᱮ᱾ ଏହି ବେଦର ମହାମନ୍ତ୍ରକୁ ᱠᱟᱜᱼᱟ, ᱧᱮᱞ ᱦᱚᱪᱚ ᱠᱮᱫ ᱵᱚᱱᱟᱹᱧ ᱱᱚᱣᱟ ᱥᱚᱧᱡᱚᱭ ᱥᱤᱡᱩ ᱠᱞᱟᱵᱽ ᱨᱮᱱᱟᱜ ᱡᱟᱦᱟᱸ ᱛᱟᱵᱚᱱ ᱥᱯᱳᱨᱴ ᱛᱟᱦᱮᱸ ᱞᱮᱱᱟ, ᱟᱹᱰᱤ ᱱᱟᱯᱟᱭ ᱜᱮ ᱠᱷᱮᱞ ᱠᱩᱫ ᱠᱚᱫᱚ ᱦᱩᱭ ᱥᱟᱹᱛ ᱮᱱᱟ ᱛᱟᱵᱚᱱ᱾ ᱟᱨ ᱱᱚᱜᱼᱚ ᱱᱚᱝᱠᱟ ᱟᱵᱚ ᱢᱟ ᱟᱹᱰᱤ ᱞᱮᱴ ᱞᱮᱴ ᱫᱷᱟᱨᱟ ᱜᱮ ᱱᱟᱜ ᱵᱚ ᱦᱮᱡ ᱥᱮᱴᱮᱨ ᱞᱮᱱᱟ, ᱚᱱᱟ ᱠᱷᱟᱹᱛᱤᱨ ᱟᱹᱰᱤ ᱠᱷᱮᱞ ᱠᱩᱫ ᱠᱚᱜᱮ ᱱᱟᱜ ᱟᱹᱰᱤ ᱠᱚᱢ ᱜᱮ ᱱᱟᱜ ᱤᱧ ᱫᱮᱠᱷᱟᱣᱟᱫ ᱵᱚᱱᱟ ᱛᱟᱵᱚᱱ᱾ ᱟᱨ ᱱᱚᱜᱼᱚ ᱱᱚᱝᱠᱟ ᱡᱟᱦᱟᱸ ᱪᱮ ᱵᱩᱰᱷᱤ ᱜᱟᱹᱲᱤ ᱠᱚ ᱱᱟᱜ ᱟᱹᱰᱤ ᱜᱟᱱ ᱜᱮ ᱱᱟᱜ ᱠᱚ ᱦᱮᱡ ᱥᱮᱴᱮᱨ ᱞᱮᱱᱟ ᱛᱟᱵᱚᱱ᱾ ᱟᱨ ᱟᱹᱰᱤ ᱱᱟᱯᱟᱭ ᱱᱟᱯᱟᱭ ᱯᱨᱟᱭᱤᱡᱽ ᱠᱚᱜᱮ ᱱᱟᱜ ᱠᱚ ᱫᱚᱦᱚ ᱞᱮᱫᱟ ᱛᱟᱵᱚᱱ᱾ ᱥᱟᱡᱟᱣ ᱥᱟᱯᱲᱟᱣ ᱠᱚ ᱟᱹᱰᱤ ᱱᱟᱯᱟᱭ ᱜᱮ ᱱᱟᱜ ᱠᱚ ᱥᱟᱡᱟᱣ ᱥᱟᱯᱲᱟᱣ ᱞᱮᱫᱟ ᱱᱚᱰᱮ ᱨᱮᱱ ᱠᱚᱢᱤᱴᱤ ᱠᱚᱲᱟ ᱠᱚ᱾ ᱱᱚᱜᱼᱚ ᱱᱚᱝᱠᱟ ᱛᱟᱵᱚᱱ ᱱᱚᱰᱮᱱᱟᱜ ᱥᱯᱳᱨᱴ᱾ ᱛᱚ ᱴᱷᱤᱠ ᱜᱮᱭᱟ, ᱱᱚᱜᱼᱚ ᱱᱚᱝᱠᱟ ᱫᱮᱠᱷᱟᱣ ᱵᱚᱱᱟᱹᱧ ᱱᱚᱣᱟ ᱛᱮᱦᱮᱧᱟᱜ ᱵᱷᱤᱰᱤᱭᱳ᱾ ᱠᱩᱥᱤᱭᱟᱫᱟ ᱠᱷᱟᱱ ᱫᱚᱯᱮ ᱞᱟᱭᱤᱠ ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾